ᱤᱧ ᱜᱮ ᱰᱟᱠᱛᱚᱨ ᱫᱤᱱᱮᱥ ᱥᱚᱨᱮᱱ ᱯᱟᱦᱴᱟ ᱥᱮᱱ ᱠᱷᱚᱱ ᱟᱯᱮ ᱥᱟᱱᱟᱢ ᱠᱚ ᱟᱹᱰᱤ ᱟᱭᱢᱟ ᱟᱭᱢᱟ ᱜᱩᱱ ᱢᱟᱱᱟᱣ ᱡᱚᱦᱟᱨ᱾ ᱛᱮᱦᱮᱧ ᱤᱧ ᱢᱤᱫᱴᱮᱱ ᱥᱮᱨᱮᱧ ᱚᱞ ᱥᱟᱯᱲᱟᱣ ᱠᱟᱛᱮ ᱱᱟᱣᱟ ᱜᱤᱧ ᱚᱞ ᱥᱟᱹᱛ ᱠᱮᱜᱼᱟ᱾ ᱟᱨ ᱚᱱᱟ ᱥᱮᱨᱮᱧ ᱨᱮᱭᱟᱜ ᱨᱤᱫᱟᱹᱢ ᱥᱮ ᱥᱮᱨᱮᱧ ᱨᱮᱭᱟᱜ ᱡᱟᱦᱟᱸ ᱵᱤᱴ, ᱚᱱᱟ ᱦᱚᱧ ᱵᱮᱱᱟᱣ ᱥᱟᱹᱛ ᱠᱮᱜᱼᱟ᱾ ᱟᱨ ᱚᱱᱟ ᱤᱭᱟᱹᱛᱮ ᱛᱮᱦᱮᱧ ᱫᱚ ᱠᱟᱹᱴᱤᱡ ᱛᱷᱚᱲᱟ ᱜᱟᱱᱤᱧ ᱥᱮᱨᱮᱧ ᱞᱮᱜᱟᱭᱮᱫ ᱠᱟᱱᱟ᱾ ᱵᱟᱹᱧ ᱵᱟᱰᱟᱭᱟ ᱱᱚᱣᱟ ᱥᱮᱨᱮᱧ ᱛᱮ ᱟᱯᱮᱧ ᱠᱩᱥᱤ ᱨᱟᱹᱥᱠᱟᱹ ᱦᱚᱪᱚ ᱫᱟᱲᱮᱭᱟᱯᱮ ᱥᱮ ᱵᱟᱝᱟ᱾ ᱮᱱᱛᱮ ᱨᱮᱦᱚᱸ ᱡᱩᱫᱤ ᱟᱯᱮ ᱱᱚᱣᱟ ᱥᱮᱨᱮᱧ ᱢᱚᱡᱽ ᱯᱮ ᱟᱴᱠᱟᱨᱟ, ᱛᱚᱵᱮ ᱫᱚ ᱚᱵᱚᱥᱥᱳᱭ ᱠᱚᱢᱮᱱᱴ ᱠᱟᱛᱮ ᱵᱟᱰᱟᱭ ᱦᱚᱪᱚᱧ ᱯᱮ ᱡᱮ ᱛᱟᱭᱚᱢ ᱚᱱᱠᱟ ᱜᱮ ᱟᱵᱟᱨ ᱥᱮᱨᱮᱧ ᱡᱮᱢᱚᱱᱤᱧ ᱚᱞᱟ, ᱟᱯᱮ ᱠᱚ ᱛᱟᱞᱟᱨᱮ ᱢᱚᱡᱽ ᱢᱚᱡᱽ ᱥᱮᱨᱮᱧ ᱚᱞ ᱠᱟᱛᱮᱧ ᱟᱹᱜᱩᱭᱟ᱾ ᱫᱮᱞᱟ ᱵᱚᱱ ᱛᱚᱵᱮ ᱱᱚᱣᱟ ᱥᱮᱨᱮᱧ ᱨᱮᱭᱟᱜ ᱨᱟᱦᱟ ᱠᱟᱹᱴᱤᱡ ᱵᱚᱱ ᱟᱸᱡᱚᱢ ᱜᱚᱫ ᱞᱮᱜᱮ᱾ ᱫᱩᱞᱟᱹᱲ ᱵᱟᱦᱟ ᱨᱚᱦᱚᱭ ᱨᱚᱦᱚᱭ ᱛᱤᱱ ᱨᱮᱪᱚ ᱡᱚᱫᱚ ᱥᱟᱵ ᱮᱱ᱾ ᱫᱩᱞᱟᱹᱲ ᱵᱟᱦᱟ ᱨᱚᱦᱚᱭ ᱨᱚᱦᱚᱭ ᱛᱤᱱ ᱨᱮᱪᱚ ᱡᱚᱫᱚ ᱥᱟᱵ ᱮᱱ᱾ ᱩᱦᱟᱭ ᱫᱩᱞᱟᱹᱲ ᱵᱟᱞᱮ ᱦᱚᱲᱢᱚᱢ ᱵᱟᱹᱲᱤᱡ ᱠᱟᱹᱛᱤᱧ ᱠᱟᱱ᱾ ᱩᱦᱟᱭ ᱫᱩᱞᱟᱹᱲ ᱵᱟᱞᱮ ᱦᱚᱲᱢᱚᱢ ᱵᱟᱹᱲᱤᱡ ᱠᱟᱹᱛᱤᱧ ᱠᱟᱱ᱾ ᱫᱩᱞᱟᱹᱲ ᱵᱟᱦᱟ ᱨᱚᱦᱚᱭ ᱨᱚᱦᱚᱭ ᱛᱤᱱ ᱨᱮᱪᱚ ᱡᱚᱫᱚ ᱥᱟᱵ ᱮᱱ᱾ ᱩᱦᱟᱭ ᱫᱩᱞᱟᱹᱲ ᱵᱟᱞᱮ ᱦᱚᱲᱢᱚᱢ ᱵᱟᱹᱲᱤᱡ ᱠᱟᱹᱛᱤᱧ ᱠᱟᱱ᱾ ᱥᱚᱱᱚᱛ ᱵᱟᱦᱟ ᱥᱚᱱᱚᱛ ᱦᱚᱲᱢᱚ ᱫᱟᱜ ᱫᱚ ᱰᱟᱹᱰᱤ ᱨᱤᱞᱟᱹ ᱢᱟᱞᱟ᱾ ᱫᱩᱞᱟᱹᱲ ᱵᱟᱦᱟ ᱵᱟᱜᱟᱱ ᱢᱟᱹᱞᱤᱠ ᱤᱧᱤᱧ ᱛᱤᱸᱜᱩᱱᱟ᱾ ᱥᱚᱱᱚᱛ ᱵᱟᱦᱟ ᱥᱚᱱᱚᱛ ᱦᱚᱲᱢᱚ ᱫᱟᱜ ᱫᱚ ᱰᱟᱹᱰᱤ ᱨᱤᱞᱟᱹ ᱢᱟᱞᱟ᱾ ᱫᱩᱞᱟᱹᱲ ᱵᱟᱦᱟ ᱵᱟᱜᱟᱱ ᱢᱟᱹᱞᱤᱠ ᱤᱧᱤᱧ ᱛᱤᱸᱜᱩᱱᱟ᱾ ᱥᱚᱱᱚᱛ ᱵᱟᱦᱟ, ᱥᱚᱱᱚᱛ ᱦᱚᱲᱢᱚ, ᱫᱟᱜ ᱫᱚ ᱰᱟᱹᱰᱤ ᱨᱤᱞᱟᱹᱢᱟᱞᱟ᱾ ᱫᱩᱞᱟᱹᱲ ᱵᱟᱦᱟ ᱵᱟᱜᱟᱱ ᱢᱟᱹᱞᱤ, ᱤᱧᱤᱧ ᱛᱤᱸᱜᱩᱱᱟ᱾